ᱥᱟᱱᱟᱢ ᱜᱟᱛᱮ ᱠᱚᱜᱮ ᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱛᱮᱦᱮᱧᱟᱜ ᱵᱷᱤᱰᱤᱭᱳ ᱫᱚ ᱰᱟᱺᱜᱩᱣᱟᱹ ᱠᱚᱲᱟ ᱟᱨ ᱰᱟᱺᱜᱩᱣᱟᱹ ᱠᱩᱲᱤ ᱠᱚ ᱞᱟᱹᱜᱤᱫ ᱠᱟᱱᱟ᱾ ᱱᱚᱣᱟ ᱫᱩᱞᱟᱹᱲ ᱦᱩᱭᱩᱜ ᱡᱩᱫᱤ ᱞᱤᱞ ᱥᱮᱨᱢᱟ᱾ ᱛᱚ ᱜᱟᱛᱮ ᱠᱚ, ᱫᱮᱞᱟ ᱵᱚᱱ ᱵᱟᱝ ᱵᱚᱱ ᱵᱤᱞᱚᱢᱟ᱾ ᱛᱚ ᱱᱚᱣᱟ ᱵᱷᱤᱰᱤᱭᱳ ᱵᱚ ᱟᱹᱰᱤ ᱩᱥᱟᱹᱨᱟ ᱥᱟᱺᱦᱤᱡ ᱛᱮᱵᱚᱱ ᱮᱛᱚᱦᱚᱵᱟ᱾ ᱛᱚ ᱫᱮᱞᱟ ᱵᱚᱱ ᱛᱚᱵᱮ ᱮᱛᱚᱦᱚᱵ ᱨᱮ, ᱡᱩᱫᱤ ᱤᱧᱟᱹᱜ ᱪᱮᱱᱮᱞ ᱛᱟᱵᱚᱱ ᱱᱤᱛᱚᱜ ᱫᱷᱟᱹᱨᱤᱡ ᱛᱮ ᱵᱟᱵᱚᱱ ᱥᱟᱵᱥᱠᱨᱟᱭᱤᱵ ᱟᱠᱟᱫᱼᱟ, ᱮᱱᱠᱷᱟᱱ ᱟᱹᱰᱤ ᱞᱟᱜᱮ ᱛᱟᱵᱚᱱ ᱥᱟᱵᱥᱠᱨᱟᱭᱤᱵ ᱯᱮ ᱟᱨ ᱥᱟᱶᱛᱮ ᱚᱱᱟ ᱜᱷᱟᱱᱴᱤ ᱦᱚᱸ ᱛᱟᱵᱚᱱ ᱵᱟᱡᱟᱣ ᱛᱟᱨᱟᱭ ᱯᱮ᱾ ᱛᱚ ᱫᱮᱞᱟ ᱵᱚᱱ ᱛᱚᱵᱮ ᱟᱹᱰᱤ ᱵᱟᱵᱚᱱ ᱵᱤᱞᱚᱢᱟ, ᱱᱚᱣᱟ ᱵᱷᱤᱰᱤᱭᱳ ᱵᱚᱱ ᱮᱛᱚᱦᱚᱵ ᱤᱫᱤᱭᱟ᱾ ᱛᱚ ᱰᱟᱺᱜᱩᱣᱟᱹ ᱠᱚᱲᱟ ᱰᱟᱺᱜᱩᱣᱟᱹ ᱠᱩᱲᱤ ᱟᱵᱚ ᱢᱮᱱᱟᱜ ᱵᱚᱱᱟ, ᱢᱟᱱᱮ ᱱᱤᱦᱟᱹᱛᱤ ᱢᱤᱫ ᱫᱤᱱ ᱵᱟᱝ ᱢᱤᱫ ᱫᱤᱱ ᱵᱟᱯᱞᱟ ᱦᱩᱭ ᱟᱵᱚᱱᱟ᱾ ᱡᱚᱛᱚ ᱦᱚᱲ ᱢᱟ ᱱᱟᱦᱟᱜ ᱥᱟᱨ ᱥᱟᱹᱜᱩᱱ ᱵᱟᱯᱞᱟ ᱛᱮᱢᱟ ᱵᱟᱝ ᱵᱚᱱ ᱵᱟᱯᱞᱟᱜᱼᱟ᱾ ᱛᱚ ᱟᱫᱷᱟ ᱦᱚᱲ ᱫᱚ ᱱᱟᱦᱟᱜ ᱧᱟᱯᱟᱢ ᱠᱟᱛᱮ ᱵᱚᱱ ᱵᱟᱯᱞᱟᱜᱼᱟ᱾ ᱛᱚ ᱧᱟᱯᱟᱢ ᱵᱟᱯᱞᱟ ᱨᱮᱱᱟᱝ ᱠᱟᱛᱷᱟ ᱜᱮ ᱱᱟᱦᱟᱜ ᱛᱮᱦᱮᱧ ᱟᱯᱮ ᱠᱚ ᱥᱟᱢᱟᱝ ᱨᱮ ᱤᱧᱤᱧ ᱯᱷᱚᱴᱮᱞ ᱞᱟᱹᱜᱤᱫ ᱱᱟᱦᱟᱜ᱾ ᱛᱚ ᱫᱮᱞᱟ ᱵᱚᱱ ᱛᱚᱵᱮ ᱱᱚᱣᱟ ᱠᱟᱛᱷᱟ ᱪᱮᱫ ᱠᱟᱱᱟ ᱡᱚᱛᱚ ᱦᱚᱲ ᱜᱮᱵᱚᱱ ᱟᱸᱡᱚᱢᱟ᱾ ᱛᱚ ᱠᱟᱛᱷᱟ ᱫᱚ ᱱᱚᱣᱟ ᱠᱟᱱᱟ ᱡᱮ ᱟᱵᱚ ᱡᱮᱛᱮ ᱵᱮᱲᱮ ᱧᱟᱯᱟᱢ ᱠᱟᱛᱮ ᱵᱚᱱ ᱥᱮᱱᱚᱜᱼᱟ, ᱟᱹᱛᱩ ᱨᱮᱱ ᱢᱟᱹᱡᱷᱤ ᱢᱚᱬᱮ ᱦᱚᱲ ᱠᱚ ᱡᱟᱣᱨᱟᱜᱼᱟ, ᱩᱱ ᱥᱚᱢᱚᱭ ᱨᱮ ᱡᱮᱛᱮ ᱵᱮᱲᱮ ᱟᱵᱚ ᱠᱚ ᱠᱩᱞᱤ ᱵᱚᱱᱟ ᱡᱮ ᱩᱱ ᱡᱚᱦᱚᱜ ᱟᱵᱚ ᱪᱮᱫ ᱵᱚᱱ ᱞᱟᱹᱭᱟ, ᱚᱱᱟ ᱠᱟᱛᱷᱟ ᱜᱮ ᱱᱟᱦᱟᱜ ᱱᱤᱛᱚᱜ ᱟᱵᱚ ᱠᱚ ᱛᱟᱞᱟᱨᱤᱧ ᱥᱚᱫᱚᱨᱮᱜᱼᱟ᱾ ᱛᱚ ᱫᱮᱞᱟ ᱵᱚᱱ ᱠᱩᱲᱤ ᱵᱚᱭᱦᱟ ᱥᱮᱫ ᱠᱷᱚᱱ ᱮᱛᱚᱦᱚᱵ ᱵᱚᱱ ᱮᱦᱚᱵᱟ᱾ ᱛᱚ ᱢᱟᱹᱭ, ᱱᱚᱜᱼᱚᱭ ᱛᱚᱵᱮ ᱟᱯᱮ ᱯᱟᱦᱴᱟ ᱥᱮᱫ ᱠᱷᱚᱱ ᱤᱧ ᱱᱚᱣᱟ ᱠᱟᱛᱷᱟ ᱫᱚᱧ ᱮᱛᱚᱦᱚᱵᱮᱜᱼᱟ᱾ ᱛᱚ ᱟᱹᱰᱤ ᱩᱥᱟᱹᱨᱟ ᱟᱨ ᱵᱟᱝᱢᱟ ᱞᱩᱛᱩᱨ ᱵᱤᱫ ᱟᱛᱮ ᱜᱮᱵᱚᱱ ᱟᱸᱡᱚᱢᱟ ᱟᱨ ᱵᱚᱱ ᱪᱮᱫᱚᱜᱼᱟ᱾ ᱪᱮᱠᱟᱛᱮ ᱱᱚᱣᱟ ᱠᱟᱛᱷᱟ ᱫᱚ ᱟᱵᱚ ᱞᱟᱹᱜᱤᱫ ᱟᱹᱰᱤ ᱡᱳᱨ ᱠᱟᱹᱢᱤᱭᱟᱭ ᱟᱨ ᱟᱹᱰᱤ ᱱᱟᱯᱟᱭᱚᱜᱼᱟ᱾ ᱛᱚ ᱫᱮᱞᱟ ᱵᱚᱱ ᱛᱚᱵᱮ ᱱᱚᱣᱟ ᱠᱟᱛᱷᱟ ᱜᱮ ᱤᱧ ᱮᱛᱚᱦᱚᱵᱮᱜᱼᱟ ᱛᱚᱵᱮ᱾ ᱛᱚ ᱢᱟᱹᱭ, ᱱᱚᱜᱼᱚᱭ ᱟᱵᱚ ᱢᱟ ᱱᱟᱦᱟᱜ 5-25 ᱠᱚ ᱫᱩᱲᱩᱵ ᱮᱱ ᱛᱟᱭᱚᱢ ᱢᱟ ᱱᱟᱦᱟᱜ ᱟᱵᱚ ᱠᱚ ᱠᱩᱞᱤ ᱵᱚᱱᱟ᱾ ᱛᱚ ᱟᱹᱵᱤᱱ ᱠᱚ ᱠᱩᱞᱤ ᱵᱤᱱᱟ ᱡᱮ ᱟᱹᱵᱤᱱ ᱫᱚ ᱱᱟᱦᱟᱜ, ᱟᱹᱵᱤᱱᱟᱜ ᱡᱟᱹᱛᱤ ᱯᱟᱹᱨᱤᱥ ᱠᱚ ᱠᱩᱞᱤ ᱵᱤᱱᱟ, ᱚᱱᱟ ᱠᱚᱢᱟ ᱵᱤᱱ ᱵᱟᱰᱟᱭ ᱜᱮᱭᱟ᱾ ᱟᱨ ᱟᱹᱵᱤᱱ ᱫᱚ ᱠᱩᱥᱤ ᱛᱮᱵᱤᱱ ᱦᱮᱡ ᱟᱠᱟᱱᱟ ᱪᱮ ᱡᱳᱨ ᱡᱚᱵᱚᱨᱫᱚᱥ ᱛᱮ ᱚᱨ ᱟᱹᱜᱩ ᱟᱠᱟᱫ ᱵᱤᱱᱟ, ᱚᱱᱟ ᱦᱚᱸᱵᱤᱱ ᱵᱟᱰᱟᱭ ᱜᱮᱭᱟ᱾ ᱛᱚ ᱠᱩᱥᱤ ᱛᱮ ᱪᱮ ᱡᱳᱨ ᱡᱚᱵᱚᱨᱫᱚᱥ ᱢᱮᱱᱛᱮ, ᱛᱚ ᱚᱱᱟ ᱠᱚᱦᱚᱸ ᱟᱹᱵᱤᱱ ᱦᱟᱸᱜ ᱵᱤᱱ ᱵᱟᱰᱟᱭ ᱜᱮᱭᱟ, ᱚᱱᱟ ᱠᱚᱦᱚᱸ ᱵᱤᱱ ᱞᱟᱹᱭ ᱫᱟᱲᱮᱭᱟᱜ ᱜᱮᱭᱟ᱾ ᱚᱱᱠᱟᱛᱮ ᱡᱟᱦᱟᱸ ᱛᱤᱱᱟᱹᱜ ᱠᱟᱛᱷᱟ, ᱢᱟᱱᱮ ᱥᱚᱦᱚᱡ ᱥᱚᱦᱚᱡ ᱠᱟᱛᱷᱟ, ᱚᱱᱟ ᱠᱚᱫᱚ ᱵᱤᱱ ᱞᱟᱹᱭ ᱫᱟᱲᱮᱭᱟᱜ ᱜᱮᱭᱟ᱾ ᱛᱚ ᱢᱩᱪᱟᱹᱫ ᱨᱮ ᱟᱨ ᱵᱟᱝᱢᱟ ᱛᱟᱞᱟᱨᱮ ᱱᱚᱝᱠᱟᱱ ᱠᱟᱛᱷᱟ ᱠᱚ ᱠᱩᱞᱤ ᱵᱤᱱᱟ, ᱚᱱᱟ ᱫᱚ ᱥᱚᱦᱚᱡ ᱠᱟᱛᱷᱟ ᱫᱚ ᱵᱟᱝᱟ᱾ ᱚᱱᱟ ᱫᱚ ᱱᱚᱝᱠᱟᱱ ᱥᱚᱦᱚᱡ ᱛᱮᱫᱚ ᱵᱟᱠᱚ ᱠᱩᱞᱤ ᱵᱤᱱᱟ ᱟᱨ ᱰᱟᱭᱨᱮᱠᱴ ᱦᱚᱸ ᱵᱟᱠᱚ ᱠᱩᱞᱤ ᱵᱤᱱᱟ᱾ ᱚᱱᱟ ᱫᱚᱠᱚ ᱠᱩᱞᱤ ᱵᱤᱱᱟ ᱤᱱᱰᱟᱭᱨᱮᱠᱴ ᱢᱟᱫᱽᱫᱷᱚᱢ ᱛᱮ᱾ ᱛᱚ ᱚᱱᱟ ᱠᱟᱛᱷᱟ ᱜᱮ ᱱᱟᱦᱟᱜ ᱪᱮᱫ ᱠᱟᱛᱷᱟ ᱠᱚ ᱠᱩᱞᱤ ᱵᱤᱱᱟ, ᱛᱚ ᱚᱱᱟ ᱠᱟᱛᱷᱟ ᱜᱮ ᱱᱟᱦᱟᱜ ᱤᱧ ᱛᱟᱵᱚ ᱟᱯᱮᱧ ᱟᱸᱡᱚᱢ ᱟᱯᱮ ᱠᱟᱱᱟ᱾ ᱛᱚ ᱠᱩᱲᱤ ᱦᱚᱯᱚᱱ ᱠᱚ ᱞᱟᱹᱜᱤᱫ ᱜᱮ ᱱᱟᱦᱟᱜ ᱱᱚᱣᱟ ᱠᱟᱛᱷᱟ ᱫᱚᱧ ᱢᱮᱱᱮᱫᱼᱟ, ᱱᱤᱛᱚᱜ ᱫᱚ ᱮᱦᱚᱵᱮᱜ ᱟᱹᱧ᱾ ᱛᱚ ᱮᱦᱚᱵ ᱠᱚ ᱠᱩᱞᱤ ᱵᱚᱱᱟ, "ᱟᱢ ᱫᱚ ᱞᱚᱵᱚ ᱡᱚᱱᱚᱜ ᱪᱮ ᱴᱷᱩᱴᱠᱤ ᱡᱚᱱᱚᱜ?" ᱛᱚ ᱱᱚᱣᱟ ᱨᱮᱭᱟᱜ ᱢᱟᱱᱮ ᱫᱚ ᱱᱟᱦᱟᱜ ᱦᱩᱭᱩᱜ ᱠᱟᱱᱟ ᱡᱮ ᱟᱢ ᱫᱚᱢ ᱪᱷᱟᱹᱰᱩᱭ ᱜᱮᱭᱟ ᱪᱮ ᱰᱟᱺᱜᱩᱣᱟᱹ ᱜᱮᱭᱟ? ᱛᱚ ᱟᱢ ᱡᱩᱫᱤᱢ ᱰᱟᱺᱜᱩᱣᱟᱹ ᱜᱮᱭᱟ, ᱮᱱᱠᱷᱟᱱ ᱟᱢ ᱫᱚ ᱞᱚᱵᱚ ᱡᱚᱱᱚᱜ ᱜᱮ ᱱᱟᱦᱟᱜ ᱢᱮᱱ ᱢᱮ᱾ ᱡᱩᱫᱤ ᱟᱢᱮᱢ ᱪᱷᱟᱹᱰᱩᱭ ᱟᱠᱟᱱᱟ, ᱮᱱᱠᱷᱟᱱ ᱟᱢ ᱫᱚ ᱴᱷᱩᱴᱠᱤ ᱡᱚᱱᱚᱜ ᱢᱮᱱ ᱢᱮ᱾ ᱛᱚ ᱱᱚᱜᱼᱚ ᱱᱚᱝᱠᱟᱱ ᱠᱟᱛᱷᱟ ᱱᱟᱦᱟᱜ ᱠᱚ ᱠᱩᱞᱤᱭᱟ᱾ ᱛᱚ ᱚᱱᱟ ᱛᱟᱭᱚᱢ ᱠᱚ ᱠᱩᱞᱤ ᱢᱮᱭᱟ, "ᱵᱤᱴᱤ, ᱟᱢ ᱫᱚ ᱠᱟᱹᱥᱤ ᱵᱟᱦᱟ ᱪᱮ ᱪᱤᱨᱩ ᱵᱟᱦᱟ?" ᱱᱚᱣᱟ ᱠᱟᱛᱷᱟ ᱫᱚ ᱱᱟᱦᱟᱜ ᱦᱩᱭᱩᱜ ᱠᱟᱱᱟ, ᱱᱚᱣᱟ ᱫᱚ ᱱᱟᱦᱟᱜ, ᱠᱟᱛᱷᱟ ᱫᱚ ᱱᱟᱦᱟᱜ ᱱᱚᱣᱟ ᱠᱟᱱᱟ ᱡᱮ ᱟᱢ ᱫᱚ ᱥᱚᱵᱩᱫᱤᱱᱮᱢ ᱛᱟᱦᱮᱱᱟ ᱪᱮ ᱵᱟᱯᱞᱟ ᱠᱟᱛᱮ ᱢᱤᱫ ᱫᱤᱱ ᱵᱟᱨᱥᱤᱧ ᱯᱚᱨᱮ ᱟᱢ ᱫᱚᱢ ᱚᱰᱚᱠᱚᱜᱼᱟ? ᱛᱚ ᱱᱚᱣᱟ ᱠᱟᱛᱷᱟ ᱜᱮ ᱱᱟᱦᱟᱜ, ᱟᱢ ᱫᱚ ᱠᱟᱹᱥᱤ ᱵᱟᱦᱟ ᱪᱮ ᱪᱤᱨᱩ ᱵᱟᱦᱟ? ᱛᱚ ᱟᱢ ᱡᱩᱫᱤ ᱥᱚᱵᱩᱫᱤᱱ ᱥᱚᱝᱥᱟᱨ ᱥᱟᱱᱟᱭᱮᱫ ᱢᱮᱭᱟ, ᱮᱱᱠᱷᱟᱱ ᱫᱚ ᱟᱢ ᱫᱚ ᱢᱮᱱ ᱢᱮ ᱚᱸᱰᱮ ᱫᱚ ᱪᱤᱨᱩ ᱵᱟᱦᱟ᱾ ᱪᱮᱠᱟᱛᱮ? ᱠᱟᱹᱥᱤ ᱵᱟᱦᱟ ᱫᱚ ᱵᱟᱦᱟ ᱥᱟᱶ ᱛᱮᱜᱮ ᱱᱟᱦᱟᱜ ᱛᱤᱱᱟᱹᱜ ᱫᱤᱱ ᱛᱟᱦᱮᱸ ᱧᱚᱜᱚᱜᱼᱟ ᱟᱨ ᱥᱚᱸᱜᱮ ᱥᱚᱸᱜᱮ ᱚᱴᱟᱝᱚᱜᱼᱟ᱾ ᱟᱨ ᱪᱤᱨᱩ ᱵᱟᱦᱟ ᱫᱚ ᱱᱟᱦᱟᱜ ᱪᱤᱨᱩ ᱥᱟᱶᱜᱮ ᱨᱚᱦᱚᱲ ᱠᱟᱛᱮᱢ ᱛᱟᱦᱮᱸ ᱠᱚᱜᱼᱟ, ᱪᱤᱨᱩ ᱜᱮ ᱵᱟᱭ ᱵᱟᱹᱜᱤᱭᱟᱜᱼᱟ᱾ ᱛᱚ ᱚᱱᱟ ᱠᱷᱟᱹᱛᱤᱨ ᱜᱮ ᱱᱟᱦᱟᱜ ᱠᱚ ᱢᱮᱛᱟ ᱵᱚᱱ ᱠᱟᱱᱟ, ᱟᱢ ᱫᱚ ᱠᱟᱹᱥᱤ ᱵᱟᱦᱟ ᱪᱮ ᱪᱤᱨᱩ ᱵᱟᱦᱟ᱾ ᱛᱚ ᱱᱚᱜᱼᱚ ᱱᱚᱝᱠᱟᱱ ᱠᱟᱛᱷᱟ ᱜᱮ᱾ ᱛᱚ ᱫᱮᱞᱟ ᱵᱚᱱ ᱛᱚᱵᱮ ᱠᱚᱲᱟ ᱯᱟᱦᱴᱟ ᱥᱮᱫ ᱠᱷᱚᱱ ᱟᱨᱦᱚᱸ ᱠᱚᱲᱟ ᱵᱚᱭᱦᱟ ᱠᱚ ᱞᱟᱹᱜᱤᱫ ᱦᱚᱸ ᱱᱚᱣᱟ ᱠᱟᱛᱷᱟᱧ ᱢᱮᱱ ᱛᱟᱨᱟᱭᱟ ᱡᱮ ᱠᱚᱲᱟ ᱦᱚᱸ ᱱᱟᱦᱟᱜ ᱚᱱᱠᱟ ᱜᱮᱠᱚ ᱠᱩᱞᱤ ᱵᱚᱱᱟ ᱡᱮ ᱟᱵᱚ ᱫᱚᱵᱚᱱ ᱪᱷᱟᱹᱰᱩᱭ ᱜᱮᱭᱟ ᱪᱮ ᱰᱟᱺᱜᱩᱣᱟᱹ ᱜᱮᱭᱟ? ᱛᱚ ᱱᱚᱣᱟ ᱜᱮ ᱱᱟᱦᱟᱜ ᱠᱚ ᱠᱩᱞᱤᱭᱟ ᱡᱮ ᱟᱢ ᱫᱚ ᱴᱷᱮᱱᱴᱟ ᱱᱟᱦᱮᱞ ᱪᱮ ᱱᱟᱣᱟ ᱱᱟᱦᱮᱞ? ᱛᱚ ᱡᱩᱫᱤ ᱟᱢ ᱰᱟᱺᱜᱩᱣᱟᱹ ᱢᱮᱱᱟᱢᱟ, ᱮᱱᱠᱷᱟᱱ ᱟᱢ ᱫᱚ ᱱᱟᱦᱟᱜ ᱢᱮᱱ ᱢᱮ ᱱᱟᱣᱟ ᱱᱟᱦᱮᱞ᱾ ᱡᱩᱫᱤ ᱟᱢᱮᱢ ᱪᱷᱟᱹᱰᱩᱭ ᱟᱠᱟᱱᱟ, ᱮᱱᱠᱷᱟᱱ ᱢᱮᱱ ᱢᱮ ᱱᱟᱦᱟᱜ ᱤᱧ ᱫᱚ ᱴᱷᱮᱱᱴᱟ ᱱᱟᱦᱮᱞ᱾ ᱛᱚ ᱱᱚᱜᱼᱚ ᱱᱚᱝᱠᱟᱱ ᱠᱟᱛᱷᱟ ᱜᱮ ᱱᱟᱦᱟᱜ ᱵᱟᱹᱵᱩ, ᱟᱨ ᱟᱯᱮ ᱠᱚ ᱞᱟᱹᱜᱤᱫ ᱫᱚ ᱱᱟᱦᱟᱜ᱾ ᱟᱨ ᱢᱩᱪᱟᱹᱫ ᱨᱮ ᱡᱮᱛᱮ ᱵᱮᱲᱮ ᱟᱹᱵᱤᱱ ᱠᱚ ᱛᱤᱨᱤᱞ ᱛᱟᱨᱚᱵ ᱵᱤᱱᱟ, ᱩᱱ ᱡᱚᱦᱚᱜ ᱦᱚᱸ ᱟᱨᱦᱚᱸ ᱱᱚᱝᱠᱟᱱ ᱯᱚᱭᱮᱱᱴ ᱠᱟᱛᱷᱟ ᱢᱮᱱᱟᱜᱼᱟ ᱡᱮ ᱠᱚ ᱢᱮᱛᱟ ᱵᱤᱱᱟ, "ᱵᱟᱹᱵᱩ, ᱢᱟᱹᱭ, ᱢᱟ ᱱᱤᱛᱚᱝ ᱫᱚ ᱵᱟᱨᱭᱟ ᱢᱚᱱᱮ ᱞᱮ ᱢᱤᱫᱴᱟᱝ ᱟᱫ ᱵᱤᱱᱟ, ᱟᱨ ᱟᱹᱵᱤᱱ ᱫᱚ ᱱᱤᱛᱚᱜ ᱫᱚ ᱡᱟᱦᱟᱸ ᱥᱮᱫ ᱜᱮ ᱢᱤᱫ ᱫᱷᱟᱣ ᱛᱮᱜᱮ ᱥᱮᱱᱚᱜ ᱵᱤᱱ, ᱦᱟᱴ ᱯᱟᱴᱟ, ᱡᱟᱛᱨᱟ ᱯᱟᱛᱟ, ᱮᱱᱮᱡ ᱥᱮᱨᱮᱧ ᱟᱨ ᱵᱤᱨ ᱯᱟᱠᱟᱲᱮ ᱟᱹᱵᱤᱱ ᱫᱚ ᱡᱩᱨᱤ ᱡᱚᱛᱟ ᱡᱚᱯᱚᱨ ᱡᱚᱞᱮ ᱜᱮ ᱫᱟᱬᱟᱱ ᱵᱤᱱ᱾" ᱛᱚ ᱵᱟᱹᱵᱩ, ᱡᱩᱫᱤ ᱟᱢ ᱵᱤᱨ ᱵᱩᱨᱩ ᱠᱚᱨᱮ ᱛᱤᱨᱤᱞ ᱠᱚᱢ ᱧᱟᱢᱟ, ᱛᱟᱨᱚᱵ ᱠᱚᱢ ᱧᱟᱢᱟ, ᱮᱱᱠᱷᱟᱱ ᱩᱱ ᱡᱚᱦᱚᱜ ᱱᱟᱜ ᱟᱢ ᱫᱚ ᱫᱟᱹᱞ ᱛᱮᱫ ᱡᱚᱢ ᱢᱮ ᱟᱨ ᱟᱡ ᱫᱚ ᱚᱱᱟ ᱛᱟᱨᱚᱵ ᱡᱟᱝ ᱛᱮᱫ ᱮᱢᱟᱭ ᱢᱮ᱾ ᱟᱨ ᱚᱱᱠᱟᱜᱮ ᱛᱤᱨᱤᱞ ᱠᱚᱦᱚᱸ ᱵᱤᱱ ᱧᱟᱢ ᱡᱚᱦᱚᱜ ᱟᱢ ᱫᱚ ᱛᱤᱨᱤᱞ ᱫᱟᱹᱞ ᱡᱚᱢ ᱢᱮ ᱟᱨ ᱵᱟᱹᱦᱩ ᱫᱚ ᱱᱟᱜ ᱛᱤᱨᱤᱞ ᱡᱟᱝ ᱛᱮᱫ ᱮᱢᱟᱭ ᱢᱮ᱾ ᱛᱚ ᱱᱚᱝᱠᱟᱱ ᱠᱟᱛᱷᱟ ᱜᱮ ᱱᱟᱜ ᱛᱟᱦᱮᱸ ᱠᱚᱜᱼᱟ᱾ ᱛᱚ ᱢᱟᱹᱭ, ᱟᱹᱵᱤᱱ ᱯᱟᱦᱴᱟ ᱥᱮᱫ ᱠᱷᱚᱱ ᱱᱟᱜ ᱱᱚᱝᱠᱟ ᱱᱟᱜ ᱠᱚ ᱞᱟᱹᱭ ᱟᱹᱵᱤᱱᱟ ᱡᱮ ᱟᱢ ᱦᱚᱸ ᱡᱩᱫᱤ ᱦᱟᱣ ᱠᱚᱢ ᱧᱟᱢ ᱠᱚᱣᱟ, ᱡᱩᱫᱤ ᱠᱚᱴᱟ ᱥᱟᱱᱟᱢᱟ ᱟᱨ ᱡᱚᱢ ᱥᱟᱱᱟᱢᱟ, ᱮᱱᱠᱷᱟᱱ ᱫᱚ ᱩᱱᱤ ᱵᱟᱹᱵᱩ ᱱᱟᱦᱟᱜ ᱩᱸᱜᱩᱫ ᱦᱚᱪᱚᱭ ᱢᱮ ᱟᱨ ᱫᱮᱭᱟ ᱨᱮ ᱱᱟᱦᱟᱜ ᱦᱟᱣ ᱫᱚ ᱠᱚᱴᱟ ᱠᱚᱢᱮ᱾ ᱛᱚ ᱚᱱᱠᱟᱱ ᱠᱟᱛᱷᱟ ᱜᱮ ᱱᱟᱦᱟᱜ᱾ ᱠᱚ ᱞᱟᱹᱭ ᱟᱹᱵᱤᱱᱟ ᱡᱚᱢ ᱧᱩ ᱨᱮᱭᱟᱜ ᱫᱚ᱾ ᱟᱨ ᱟᱹᱯᱟᱹᱥᱩᱞ ᱟᱨ ᱡᱚᱛᱚᱱᱚᱜ ᱨᱮᱱᱟᱜ ᱠᱟᱛᱷᱟ ᱱᱟᱜ ᱟᱨᱦᱚᱸ ᱠᱚ ᱢᱮᱛᱟ ᱵᱤᱱᱟ ᱡᱮ ᱡᱩᱫᱤ ᱵᱤᱱ ᱨᱩᱣᱟᱹ ᱦᱟᱹᱥᱩᱜᱼᱟ, ᱮᱱᱠᱷᱟᱱ ᱫᱚ ᱟᱹᱵᱤᱱ ᱨᱟᱱ ᱢᱩᱨᱜᱟᱹᱱᱚᱜᱼᱟ ᱵᱤᱱ ᱪᱮᱫ ᱞᱮᱠᱟ? ᱡᱩᱫᱤ ᱠᱚᱲᱟᱭᱤᱡ ᱦᱟᱹᱥᱩᱭᱮ ᱠᱟᱱᱟ ᱵᱚᱦᱚᱜ, ᱮᱱᱠᱷᱟᱱ ᱩᱱᱤ ᱫᱚ ᱵᱚᱦᱚᱜ ᱨᱮ ᱥᱚᱥᱚᱭᱮ ᱢᱮ᱾ ᱟᱨ ᱵᱟᱹᱵᱩ ᱚᱱᱠᱟᱜᱮ ᱡᱩᱫᱤ ᱩᱱᱤ ᱟᱢ ᱦᱟᱸᱜ ᱱᱤᱛᱚᱜ ᱡᱟᱦᱟᱸᱭᱮᱢ ᱵᱟᱹᱦᱩᱭᱮ ᱠᱟᱱᱟ, ᱡᱩᱫᱤ ᱩᱱᱤ ᱵᱚᱦᱚᱜ ᱠᱚ ᱦᱟᱹᱥᱩᱭᱮ ᱠᱟᱱᱟ, ᱮᱱᱠᱷᱟᱱ ᱩᱱᱤ ᱫᱚ ᱟᱢ ᱫᱚ ᱤᱰᱤ ᱨᱮ ᱥᱚᱥᱚᱭᱮ ᱢᱮ᱾ ᱟᱹᱵᱤᱱᱟᱜ ᱨᱩᱣᱟᱹ ᱦᱟᱹᱥᱩ ᱫᱚ ᱫᱤᱱ ᱜᱮ ᱱᱟᱯᱟᱭ ᱨᱮᱜᱮ ᱛᱟᱦᱮᱱᱟ ᱟᱨ ᱟᱹᱰᱤ ᱩᱥᱟᱹᱨᱟ ᱜᱮ ᱟᱹᱵᱤᱱᱟᱜ ᱦᱚᱲᱢᱚ ᱨᱮᱱᱟᱜ ᱨᱳᱜᱽ ᱵᱮᱢᱟᱨ ᱦᱚᱸᱵᱤᱱ ᱪᱟᱵᱟ ᱫᱟᱲᱮᱭᱟᱜᱼᱟ᱾ ᱛᱚ ᱱᱚᱝᱠᱟᱱ ᱠᱟᱛᱷᱟ ᱜᱮ ᱱᱟᱦᱟᱜ ᱠᱚ ᱞᱟᱹᱭᱟ᱾ ᱚᱱᱟ ᱛᱟᱭᱚᱢ ᱟᱹᱵᱤᱱ ᱫᱚ ᱱᱟᱦᱟᱜ ᱠᱟᱴᱟ ᱫᱟᱜ ᱵᱤᱱᱟ ᱠᱚ ᱟᱨ ᱵᱟᱝᱢᱟ ᱠᱚ ᱟᱹᱨᱩᱵ ᱵᱤᱱᱟ᱾ ᱚᱱᱟ ᱛᱟᱭᱚᱢ ᱱᱟᱦᱟᱜ ᱟᱹᱵᱤᱱ ᱫᱚ ᱱᱟᱦᱟᱜ ᱚᱲᱟᱜ ᱵᱷᱤᱛᱨᱤ ᱨᱮᱠᱚ ᱤᱫᱤ ᱵᱤᱱᱟ᱾ ᱛᱚ ᱫᱮᱞᱟ ᱵᱚᱱ ᱛᱚᱵᱮ, ᱛᱮᱦᱮᱧᱟᱜ ᱵᱷᱤᱰᱤᱭᱳ ᱫᱚ ᱱᱤᱱᱟᱹᱜ ᱜᱮ᱾ ᱛᱚ ᱱᱚᱝᱠᱟ ᱜᱮ ᱤᱧ ᱴᱷᱮᱱ ᱠᱷᱚᱱ ᱟᱨᱦᱚᱸ ᱱᱟᱣᱟ ᱱᱟᱣᱟ ᱠᱟᱛᱷᱟ ᱡᱩᱫᱤ ᱟᱯᱮ ᱟᱸᱡᱚᱢ ᱥᱟᱱᱟᱭᱮᱫ ᱯᱮᱭᱟ, ᱮᱱᱠᱷᱟᱱ ᱱᱚᱣᱟ ᱪᱮᱱᱮᱞ ᱮᱱᱟᱝ ᱨᱤᱧ ᱢᱮᱱ ᱟᱠᱟᱫ ᱯᱮᱭᱟ, ᱱᱚᱣᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱟᱨ ᱡᱩᱫᱤ ᱱᱚᱣᱟ ᱵᱷᱤᱰᱤᱭᱳ ᱯᱮ ᱠᱩᱥᱤᱭᱟᱜ ᱠᱟᱱᱟ, ᱮᱱᱠᱷᱟᱱ ᱞᱟᱭᱤᱠ ᱯᱮ, ᱡᱩᱫᱤ ᱵᱟᱯᱮ ᱠᱩᱥᱤᱭᱟᱜ ᱠᱟᱱᱟ, ᱮᱱᱠᱷᱟᱱ ᱰᱤᱥᱞᱟᱭᱤᱠ ᱯᱮ ᱛᱟᱵᱚᱱ᱾ ᱛᱚ ᱫᱮᱞᱟ ᱵᱚᱱ ᱛᱚᱵᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱫᱚᱦᱚᱭᱮᱫᱼᱟ᱾ ᱡᱚᱛᱚ ᱠᱚᱜᱮ ᱟᱨ ᱫᱚᱲᱦᱟ ᱤᱧᱟᱹᱜ ᱵᱤᱫᱟᱹᱭ ᱡᱚᱦᱟᱨ᱾